ᱨᱳᱡᱽ ᱨᱳᱡᱽ ᱱᱚᱝᱠᱟᱱ ᱥᱩᱡᱳᱜᱽ ᱫᱚ ᱵᱟᱭ ᱧᱟᱢᱚᱜᱼᱟ ᱡᱮ ᱦᱟᱥᱟ ᱪᱮᱞᱟᱝ ᱨᱮᱵᱚᱱ ᱤᱥᱤᱱᱟ᱾ ᱛᱮᱦᱮᱧ ᱫᱚ ᱦᱟᱥᱟ ᱪᱮᱞᱟᱝ ᱨᱮ ᱠᱚᱸᱰᱷᱟ ᱵᱚᱱ ᱩᱛᱩ ᱞᱮᱜᱮ᱾ ᱥᱟᱦᱟᱱ ᱥᱮᱸᱜᱮᱞ ᱢᱟ ᱫᱚᱢᱮ ᱡᱩᱞᱩᱜ ᱠᱟᱱᱟ, ᱮᱠᱫᱚᱢ ᱫᱷᱤᱯᱟᱹᱣ ᱠᱟᱱᱟ ᱦᱟᱥᱟ ᱪᱮᱞᱟᱝ ᱫᱚ᱾ ᱥᱩᱱᱩᱢ ᱵᱚᱱ ᱫᱩᱞᱟᱜ ᱠᱟᱱᱟ᱾ ᱥᱩᱱᱩᱢ ᱫᱚᱵᱚᱱ ᱫᱩᱞᱟᱜ ᱠᱟᱱᱟ ᱟᱨ ᱱᱚᱛᱮ ᱫᱚ ᱵᱚᱛᱚᱨ ᱦᱚᱸ ᱟᱹᱭᱠᱟᱹᱜ ᱠᱟᱱᱟ ᱡᱮ ᱥᱟᱦᱟᱱ ᱥᱮᱸᱜᱮᱞ ᱛᱚ ᱫᱚᱢᱮ ᱫᱷᱟᱹᱣ ᱫᱷᱟᱹᱣ ᱜᱚᱫᱚᱜᱼᱟ᱾ ᱛᱚ ᱚᱥᱩᱵᱤᱫᱷᱟ ᱫᱚ ᱵᱟᱭ ᱦᱩᱭ ᱞᱮᱱᱟ᱾ ᱱᱚᱜᱼᱚᱭ ᱥᱩᱱᱩᱢ ᱫᱚ ᱞᱚᱞᱚᱭᱮᱱᱟ, ᱯᱟᱸᱪ ᱯᱷᱚᱲᱚᱱᱤᱧ ᱮᱢ ᱠᱮᱫᱟ ᱟᱨ ᱱᱚᱛᱮ ᱨᱮ ᱚᱱᱮ ᱠᱚᱸᱰᱷᱟ, ᱟᱹᱞᱩ, ᱯᱩᱨᱟᱹᱭ ᱠᱷᱟᱰᱤ ᱚᱱᱟ ᱠᱚᱵᱚᱱ ᱜᱮᱫ ᱠᱟᱛᱮ ᱵᱚᱱ ᱫᱚᱦᱚ ᱟᱠᱟᱫᱟ, ᱚᱱᱟᱜᱮ ᱱᱤᱛᱚᱜ ᱫᱚ ᱠᱷᱟᱸᱡᱚ ᱦᱩᱭᱱᱟ᱾ ᱟᱨ ᱱᱚᱰᱮ ᱪᱷᱳᱞᱟ ᱵᱚᱱ ᱞᱚᱦᱚᱫ ᱟᱠᱟᱫ ᱛᱟᱦᱮᱸ ᱠᱟᱱᱟ ᱦᱚᱞᱟ ᱨᱮ, ᱚᱱᱟ ᱪᱷᱳᱞᱟ ᱦᱚᱸ ᱵᱟᱨ ᱪᱩᱯᱩᱫ ᱵᱚᱱ ᱮᱢ ᱠᱮᱫᱟ, ᱡᱮᱢᱚᱱ ᱫᱚᱨᱠᱟᱨᱚᱜᱼᱟ ᱛᱮᱢᱱᱤ ᱵᱚᱱ ᱮᱢ ᱠᱮᱫᱟ᱾ ᱟᱛᱳ ᱚᱲᱟᱜ ᱦᱮᱡ ᱦᱩᱭ ᱟᱠᱟᱱᱟ᱾ ᱟᱹᱞᱩ ᱠᱚᱸᱰᱷᱟ ᱫᱚ ᱵᱟᱡᱟᱨ ᱠᱷᱚᱱᱟᱜ ᱠᱟᱱ ᱜᱮᱭᱟ᱾ ᱟᱨ ᱦᱚᱸᱜᱼᱚᱭ ᱱᱚᱣᱟ ᱡᱟᱦᱟᱸ ᱯᱩᱨᱟᱹᱭ ᱠᱷᱟᱰᱤ ᱫᱚ ᱵᱟᱲᱜᱮ ᱠᱚᱨᱮ ᱱᱮᱛᱟᱨ ᱫᱚ ᱫᱚᱢᱮ ᱞᱮᱜᱮᱫ ᱞᱮᱜᱮᱫ ᱦᱟᱨᱟᱣ ᱟᱠᱟᱱᱟ᱾ ᱟᱫᱚ ᱚᱱᱟᱜᱮ ᱢᱚᱱᱮᱜ ᱠᱟᱱ ᱛᱟᱦᱮᱱᱟ ᱡᱮ ᱞᱟᱹᱵᱤᱫᱚᱜᱼᱟ ᱥᱮ ᱵᱟᱭ ᱞᱟᱹᱵᱤᱫᱚᱜᱼᱟ᱾ ᱛᱚ ᱡᱟᱭᱦᱳᱠ, ᱚᱲᱟᱜ ᱨᱮᱱᱟᱜ ᱠᱟᱱᱟ, ᱴᱮᱥᱴ ᱫᱚ ᱵᱩᱡᱷᱟᱹᱜ ᱜᱮᱭᱟ᱾ ᱟᱨ ᱚᱱᱟ ᱥᱟᱶᱛᱮ ᱪᱷᱳᱞᱟ ᱦᱚᱸ ᱱᱤᱛ ᱨᱮᱜᱮ ᱮᱢ ᱦᱩᱭ ᱟᱠᱟᱱᱟ᱾ ᱪᱷᱳᱞᱟ ᱦᱚᱸ ᱮᱸᱰᱮᱠᱷᱟᱱ ᱞᱟᱹᱵᱤᱫ ᱛᱚᱨᱟᱜᱼᱟ᱾ ᱥᱟᱦᱟᱱ ᱥᱮᱸᱜᱮᱞ ᱛᱚ ᱚᱸᱰᱮ ᱠᱷᱚᱱ ᱫᱚ ᱵᱟᱹᱜᱤ ᱫᱚ ᱵᱟᱭ ᱜᱟᱱᱚᱜᱼᱟ᱾ ᱛᱚ ᱵᱟᱨ ᱵᱟᱨ ᱜᱮ ᱠᱷᱮᱭᱟᱞ ᱦᱩᱭᱩᱜ ᱠᱟᱱᱟ᱾ ᱟᱨ ᱱᱚᱰᱮ ᱦᱚᱸᱜᱼᱚᱭ ᱱᱟᱥᱮᱱᱟᱜ ᱫᱟᱜ ᱫᱚ ᱟᱸᱡᱮᱫ ᱧᱚᱜ ᱮᱱᱛᱮ ᱟᱫᱟᱜ ᱞᱮᱠᱟ ᱵᱩᱞᱩᱝ ᱵᱚᱱ ᱞᱟᱜᱟᱣ ᱮᱫᱟ ᱟᱨ ᱵᱩᱞᱩᱝ ᱞᱟᱜᱟᱣ ᱠᱟᱛᱮ ᱱᱚᱝᱠᱟ ᱜᱷᱟᱱᱴᱟ ᱦᱩᱭᱩᱜ ᱠᱟᱱᱟ᱾ ᱥᱟᱦᱟᱱ ᱥᱮᱸᱜᱮᱞ ᱟᱨ ᱦᱟᱥᱟ ᱪᱮᱞᱟᱝ ᱟᱹᱰᱤ ᱫᱤᱱ ᱯᱚᱨᱮ ᱢᱚᱱᱮ ᱦᱩᱭᱩᱜ ᱠᱟᱱᱟ ᱡᱮᱱᱚ ᱯᱨᱚᱠᱨᱤᱛᱤ ᱥᱟᱞᱟᱜ ᱡᱚᱲᱟᱣ ᱦᱩᱭᱮᱱᱟ᱾ ᱢᱤᱫ ᱱᱟᱠᱷᱟ ᱫᱚ ᱦᱟᱥᱟ ᱪᱮᱞᱟᱝ ᱨᱮ ᱩᱛᱩ ᱪᱚᱸᱫᱟ ᱦᱩᱭ ᱟᱠᱟᱱᱟ ᱟᱨ ᱢᱤᱫ ᱱᱟᱠᱷᱟ ᱫᱚ ᱫᱟᱠᱟ ᱨᱮᱱᱟᱜ ᱫᱟᱜ ᱵᱚᱱ ᱪᱚᱸᱫᱟ ᱟᱠᱟᱫᱟ᱾ ᱦᱚᱸᱜᱼᱚᱭ ᱵᱩᱞᱩᱝ ᱞᱟᱜᱟᱣ ᱠᱟᱛᱮ ᱫᱟᱜ ᱥᱮᱨᱮ ᱥᱮᱨᱮ ᱠᱚᱫᱚ ᱪᱟᱵᱟ ᱧᱚᱜ ᱮᱱᱟ ᱟᱨ ᱟᱫᱟᱜ ᱞᱮᱠᱟ ᱜᱩᱸᱰᱟᱹ ᱥᱟᱥᱟᱝ ᱵᱚᱱ ᱞᱟᱜᱟᱣ ᱟᱠᱟᱫᱟ ᱟᱨ ᱨᱤᱫ ᱟᱠᱟᱱ ᱢᱚᱥᱞᱟ ᱡᱟᱦᱟᱸ ᱨᱮ ᱡᱤᱨᱟᱹ, ᱟᱫᱟ ᱟᱨ ᱫᱷᱚᱱᱮ ᱜᱚᱴᱟᱣᱟᱜ ᱜᱮ ᱨᱤᱫ ᱟᱠᱟᱱᱟ ᱥᱟᱥᱟᱝ ᱨᱤᱫ ᱫᱷᱤᱨᱤ ᱨᱮ, ᱚᱱᱟᱜᱮ ᱞᱟᱜᱟᱣ ᱦᱩᱭᱱᱟ᱾ ᱟᱨ ᱞᱟᱜᱟᱣ ᱵᱟᱲᱟ ᱠᱟᱛᱮ ᱦᱚᱸᱜᱼᱚ ᱱᱚᱝᱠᱟ ᱵᱚᱱ ᱜᱷᱟᱱᱴᱟᱣᱟᱜ ᱠᱟᱱᱟ, ᱜᱷᱟᱱᱴᱟ ᱢᱮᱥᱟᱞ ᱫᱟᱵᱚᱱ᱾ ᱱᱚᱣᱟ ᱪᱩᱞᱦᱟᱹ ᱨᱮᱱᱟᱜ ᱫᱩᱣᱟᱹᱨ ᱡᱩᱫᱤ ᱡᱟᱦᱟᱸᱭ ᱯᱮ ᱞᱚᱠᱠᱷᱚ ᱟᱠᱟᱫ ᱠᱷᱟᱱ, ᱩᱫᱩᱜ ᱟᱯᱮ ᱠᱟᱹᱱᱟᱹᱧ ᱦᱟᱸᱜ᱾ ᱟᱨ ᱵᱮᱥᱤᱨ ᱵᱷᱟᱜᱽ ᱡᱟᱭᱜᱟ ᱨᱮᱜᱮ ᱵᱟᱨ ᱱᱟᱠᱷᱟ ᱵᱚᱱ ᱪᱚᱸᱫᱟ ᱫᱟᱲᱮᱭᱟᱜᱼᱟ ᱟᱨ ᱛᱟᱞᱟᱨᱮ ᱫᱩᱣᱟᱹᱨ ᱛᱟᱦᱮᱱᱟ᱾ ᱛᱚᱵᱮ ᱱᱚᱣᱟ ᱪᱩᱞᱦᱟᱹ ᱨᱮᱱᱟᱜ ᱫᱩᱣᱟᱹᱨ ᱫᱚ ᱢᱤᱫ ᱱᱟᱠᱷᱟ ᱠᱟᱱᱟ, ᱞᱮᱸᱜᱟ ᱱᱟᱠᱷᱟ᱾ ᱩᱫᱩᱜ ᱟᱯᱮ ᱠᱟᱹᱱᱟᱹᱧ ᱦᱟᱸᱜ᱾ ᱟᱨ ᱱᱚᱰᱮ ᱜᱷᱟᱱᱴᱟ ᱜᱷᱟᱱᱴᱟ ᱛᱮ ᱫᱟᱜ ᱫᱚ ᱟᱸᱡᱮᱫ ᱮᱱᱟ, ᱫᱟᱜ ᱫᱩᱞ ᱨᱮᱱᱟᱜ ᱫᱚᱨᱠᱟᱨ ᱦᱩᱭᱮᱱᱟ᱾ ᱫᱟᱠᱟᱭ ᱫᱟᱜ ᱢᱟ ᱪᱚᱸᱫᱟ ᱦᱩᱭ ᱟᱠᱟᱱᱟ, ᱚᱱᱟ ᱫᱟᱠᱟᱭ ᱫᱟᱜ ᱫᱚ ᱞᱚᱞᱚ ᱟᱠᱟᱱ ᱛᱟᱦᱮᱱᱟ, ᱛᱚ ᱚᱱᱟ ᱫᱟᱜ ᱜᱤᱧ ᱫᱩᱞ ᱟᱫᱟ᱾ ᱚᱱᱟ ᱨᱮᱫᱚ ᱵᱟᱹᱧ ᱡᱩᱞ ᱠᱟᱣᱫᱟ, ᱚᱱᱟ ᱥᱟᱭᱤᱰ ᱠᱷᱚᱱ ᱜᱮ ᱚᱱᱠᱟ ᱪᱟᱞᱟᱜ ᱠᱟᱱᱟ ᱮᱞᱟᱝ, ᱚᱱᱟ ᱮᱞᱟᱝ ᱛᱮᱜᱮ ᱞᱚᱞᱚ ᱟᱠᱟᱱᱟ᱾ ᱟᱨ ᱚᱸᱰᱮ ᱠᱷᱚᱱ ᱜᱮ ᱵᱟᱨ ᱵᱟᱹᱴᱤ ᱦᱚᱯᱚᱱ ᱫᱟᱜ ᱤᱧ ᱫᱩᱞ ᱟᱫᱟ᱾ ᱱᱚᱜᱼᱚᱭ ᱨᱟᱥᱮᱭᱮᱫᱟᱹᱧ᱾ ᱵᱮᱥᱤ ᱫᱟᱜ ᱫᱩᱞ ᱨᱮᱱᱟᱜ ᱫᱚ ᱫᱚᱨᱠᱟᱨ ᱫᱚ ᱵᱟᱭ ᱦᱩᱭ ᱠᱚᱜᱼᱟ, ᱛᱚᱵᱮ ᱥᱟᱦᱟᱱ ᱥᱮᱸᱜᱮᱞ ᱛᱚ, ᱜᱮᱥ ᱛᱚ ᱟᱨ ᱵᱟᱝ ᱠᱟᱱᱟ, ᱟᱸᱪ ᱮᱢ ᱠᱚᱢ ᱠᱟᱫᱟ ᱟᱨ ᱛᱷᱚᱲᱟ ᱜᱟᱱ ᱫᱟᱜ ᱫᱩᱞᱟᱜ ᱠᱷᱟᱡ ᱜᱮ ᱦᱩᱭᱩᱜᱼᱟ᱾ ᱚᱱᱟ ᱫᱚ ᱫᱚᱢᱮ ᱡᱩᱞᱩᱜᱼᱟ ᱟᱨ ᱚᱱᱟ ᱛᱟᱲᱟᱛᱟᱲᱤ ᱫᱟᱜ ᱫᱚ ᱟᱸᱡᱮᱫ ᱜᱚᱫᱚᱜᱼᱟ᱾ ᱚᱱᱟ ᱠᱷᱟᱰᱤ ᱟᱨ ᱪᱷᱚᱞᱟ ᱜᱮ ᱞᱟᱹᱵᱤᱫ ᱟᱠᱟᱱᱟ ᱥᱮ ᱵᱟᱝ, ᱚᱱᱟ ᱤᱭᱟᱹ ᱛᱮᱜᱮ ᱛᱷᱚᱲᱟ ᱫᱟᱜ ᱫᱚ ᱫᱩᱞ ᱵᱮᱥᱤ ᱦᱩᱭᱱᱟ᱾ ᱚᱱᱮ ᱦᱚᱸᱜᱼᱚᱭ ᱫᱩᱣᱟᱹᱨ ᱧᱮᱞ ᱛᱟᱵᱚᱱ ᱯᱮ, ᱦᱚᱸᱜᱼᱚᱭ ᱡᱟᱦᱟᱸ ᱪᱮᱞᱟᱝ ᱨᱮ ᱩᱛᱩᱧ ᱤᱥᱤᱱ ᱫᱟ, ᱚᱱᱟ ᱞᱟᱛᱟᱨ ᱨᱮᱜᱮ ᱫᱩᱣᱟᱹᱨ ᱢᱮᱱᱟᱜᱼᱟ᱾ ᱟᱨ ᱚᱱᱟ ᱥᱟ ᱫᱟᱠᱟ ᱴᱩᱠᱩᱡ ᱨᱮᱱᱟᱜ ᱤᱭᱟᱹ ᱨᱮᱫᱚ ᱫᱩᱣᱟᱹᱨ ᱫᱚ ᱵᱟᱹᱱᱩᱜᱼᱟ᱾ ᱱᱚᱣᱟ ᱫᱩᱣᱟᱹᱨ ᱛᱮᱜᱮ ᱮᱞᱟᱝ ᱪᱟᱞᱟᱜ ᱠᱟᱱᱟ᱾ ᱟᱨ ᱛᱷᱚᱲᱟ ᱟᱝᱜᱽᱨᱟ ᱧᱚᱜ ᱞᱮᱱ ᱠᱷᱟᱡ ᱜᱮ ᱚᱱᱛᱮ ᱟᱡ ᱛᱮᱜᱮ ᱞᱚᱞᱚᱜᱼᱟ᱾ ᱠᱚᱢ ᱧᱚᱜ ᱟᱸᱪ ᱛᱮᱫᱚ ᱡᱟᱦᱟᱱᱟᱜ ᱵᱚᱱ ᱤᱥᱤᱱ ᱠᱷᱟᱱ ᱚᱱᱟ ᱯᱟᱥᱮ ᱪᱩᱞᱦᱟᱹ ᱨᱮᱵᱚᱱ ᱫᱚᱦᱚ ᱠᱮᱫᱟ᱾ ᱟᱨ ᱦᱟᱱᱮ ᱧᱮᱞ ᱯᱮ ᱫᱩᱣᱟᱹᱨ ᱦᱟᱱᱮ᱾ ᱩᱛᱩ ᱫᱚ ᱤᱥᱤᱱ ᱦᱩᱭᱮᱱ ᱛᱟᱵᱚᱱᱟ᱾ ᱟᱨ ᱱᱚᱰᱮ ᱦᱚᱸᱜᱼᱚᱭ ᱱᱚᱣᱟ ᱵᱟᱹᱴᱤ ᱨᱮ ᱤᱪᱟᱹᱲ ᱦᱩᱭᱩᱜ ᱠᱟᱱᱟ᱾ ᱪᱩᱞᱦᱟᱹ ᱫᱚ ᱟᱹᱡᱟᱹᱲᱤ ᱦᱩᱭᱱᱟ, ᱛᱚ ᱚᱱᱟ ᱪᱩᱞᱦᱟᱹ ᱨᱮᱜᱮ ᱱᱤᱛᱚᱜ ᱫᱚ ᱫᱟᱠᱟ ᱫᱚ ᱤᱥᱤᱱ ᱦᱩᱭᱩᱜᱼᱟ᱾ ᱚᱱᱟ ᱫᱟᱠᱟ ᱴᱩᱠᱩᱡ ᱫᱚ ᱱᱚᱣᱟ ᱨᱮᱜᱮ ᱵᱚᱱ ᱤᱪᱟᱹᱲ ᱠᱟᱜᱼᱟ᱾ ᱵᱷᱤᱰᱤᱭᱳ ᱡᱩᱫᱤ ᱯᱮ ᱠᱩᱥᱤ ᱟᱠᱟᱫᱟ, ᱞᱟᱭᱤᱠ ᱟᱨ ᱥᱮᱭᱟᱨ ᱛᱟᱵᱚᱱ ᱯᱮ᱾